ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱥᱚᱱᱰᱮ ᱛᱮᱞᱟ ᱟᱹᱜᱩ ᱠᱟᱛᱮ ᱥᱮᱴᱮᱨ ᱦᱩᱭ ᱟᱠᱟᱱᱟ, ᱪᱮᱫᱟᱜ ᱥᱮ ᱦᱟᱱᱟ ᱥᱚᱱᱰᱮ ᱦᱚᱸ ᱵᱷᱟᱹᱜᱤ ᱴᱷᱤᱠ ᱵᱟᱝ ᱯᱟᱲᱦᱟᱣ ᱦᱩᱭ ᱞᱮᱱᱟ᱾ ᱦᱳᱭ᱾ ᱠᱷᱟᱹᱞᱤ ᱤᱱᱟᱹ ᱚᱠᱛᱚ ᱢᱟ ᱢᱳᱵᱟᱭᱤᱞ ᱟᱫ ᱞᱮᱱᱟ, ᱟᱹᱰᱤ ᱫᱩᱠ ᱨᱮ ᱛᱟᱦᱮᱸ ᱦᱩᱭ ᱞᱮᱱᱟ᱾ ᱚᱱᱟ ᱠᱷᱟᱹᱛᱤᱨ ᱠᱷᱟᱹᱞᱤ ᱢᱳᱵᱟᱭᱤᱞ ᱪᱤᱠᱟᱹᱛᱮ ᱟᱫ ᱞᱮᱱᱟ, ᱤᱧᱟᱹᱜ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ ᱚᱱᱟ ᱥᱚᱱᱰᱮ ᱛᱮᱞᱟ ᱮᱯᱤᱥᱳᱰ ᱨᱮ᱾ ᱛᱚ ᱱᱤᱭᱟᱹ ᱫᱷᱟᱣ ᱫᱚ ᱦᱟᱸᱜ ᱯᱟᱲᱦᱟᱣ ᱦᱩᱭᱩᱜ ᱠᱟᱱᱟ᱾ ᱟᱨ ᱢᱟᱨᱟᱝ ᱠᱟᱛᱷᱟ ᱦᱩᱭᱩᱜ ᱠᱟᱱᱟ, ᱢᱳᱵᱟᱭᱤᱞ ᱫᱚ ᱦᱟᱸᱜ ᱟᱹᱣᱨᱤ ᱜᱮ ᱦᱟᱸᱜ ᱠᱤᱨᱤᱧ ᱦᱩᱭᱩᱜᱼᱟ, ᱡᱟᱦᱳ ᱢᱟᱨᱮ ᱥᱮᱴᱚᱯ ᱠᱚᱛᱮ ᱜᱮ ᱮᱰᱡᱟᱥᱴᱢᱮᱱᱴ ᱦᱩᱭᱩᱜ ᱠᱟᱱᱟ, ᱪᱚᱲᱟᱣ ᱦᱩᱭᱩᱜ ᱠᱟᱱᱟ᱾ ᱴᱷᱤᱠ ᱜᱮᱭᱟ ᱛᱚᱵᱮ᱾ ᱟᱪᱪᱷᱟ, ᱡᱟᱦᱟᱸ ᱤᱧ ᱵᱷᱤᱰᱤᱭᱳᱧ ᱟᱲᱟᱜ ᱞᱮᱜᱼᱟ, ᱤᱧᱟᱹᱜ ᱫᱩᱠ ᱠᱟᱹᱦᱱᱤ, ᱚᱱᱟ ᱞᱟᱛᱟᱨ ᱨᱮ ᱡᱟᱦᱟᱸ ᱠᱚ ᱠᱚᱢᱮᱱᱴ ᱥᱮᱴᱮᱨ ᱟᱠᱟᱱᱟ, ᱚᱱᱟ ᱠᱚ ᱠᱤᱪᱷᱩᱧ ᱯᱟᱲᱦᱟᱣ ᱧᱚᱜᱮᱜᱼᱟ᱾ ᱱᱚᱰᱮ ᱦᱟᱸᱜ ᱚᱱᱤᱞ ᱴᱩᱰᱩ ᱛᱟᱹᱠᱤᱱ ᱠᱤᱱ ᱞᱟᱹᱭ ᱥᱚᱫᱚᱨ ᱠᱮᱫ, ᱟᱨ ᱫᱚᱦᱲᱟ ᱱᱚᱝᱠᱟ ᱵᱷᱩᱞ ᱟᱞᱚ ᱦᱩᱭᱩᱜ ᱢᱟ᱾ ᱵᱟᱝ ᱦᱩᱭᱩᱜᱼᱟ ᱜᱚᱢᱠᱮ᱾ ᱥᱚᱨᱚᱥᱚᱛᱤ ᱮᱠᱥᱯᱨᱮᱥ, ᱟᱹᱰᱤ ᱫᱩᱠ ᱫᱟᱫᱟ, ᱟᱹᱰᱤ ᱫᱩᱠ᱾ ᱵᱤᱱᱳᱫ ᱠᱤᱥᱠᱩ, ᱟᱹᱰᱤ ᱫᱩᱠ ᱫᱟᱫᱟ, ᱟᱹᱰᱤ ᱫᱩᱠ᱾ ᱟᱪᱪᱷᱟ, ᱯᱨᱤᱛᱚᱢ ᱠᱟᱞᱩᱱᱰᱤᱭᱟ, ᱱᱚᱰᱮ ᱦᱟᱸᱜ ᱟᱹᱰᱤ ᱫᱩᱠ ᱵᱩᱡᱷᱟᱹᱣᱮᱱᱟ ᱵᱟᱦᱟᱫᱩᱨ ᱫᱟᱫᱟ, ᱩᱱᱟᱹᱜ ᱢᱟᱨᱟᱝ ᱠᱩᱢᱵᱽᱲᱩ, ᱩᱱᱤ ᱫᱚ ᱠᱩᱥᱤ ᱨᱮᱫᱚ ᱵᱟᱭ ᱛᱟᱦᱮᱱᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱫᱚ ᱤᱫᱤ ᱠᱮᱜᱼᱟᱭ, ᱟᱫᱚ ᱠᱩᱥᱤ ᱨᱮ ᱛᱟᱦᱮᱱᱟ ᱪᱮ ᱫᱩᱠ ᱨᱮ ᱛᱟᱦᱮᱱᱟ, ᱚᱱᱟ ᱢᱟ ᱦᱟᱸᱜ ᱵᱟᱵᱚᱱ ᱧᱮᱞ ᱫᱟᱲᱮᱭᱟᱜᱼᱟ᱾ ᱤᱫᱤ ᱢᱟᱭ ᱤᱫᱤ ᱦᱩᱭ ᱠᱮᱜᱼᱟ, ᱟᱫᱚᱢ ᱪᱤᱠᱟᱹᱭᱟ? ᱟᱹᱰᱤ ᱫᱩᱠ ᱜᱮ ᱵᱩᱡᱷᱟᱹᱣᱮᱱᱟ, ᱟᱹᱰᱤ ᱫᱩᱠ᱾ MS boys. ᱟᱪᱪᱷᱟ, ᱨᱟᱢᱚ, ᱱᱚᱰᱮ ᱥᱟᱱᱟᱢ ᱠᱚᱴᱷᱮᱱ ᱟᱨᱫᱟᱥ ᱛᱟᱦᱮᱱ ᱠᱟᱱᱟ, ᱡᱩᱫᱤ ᱚᱲᱟᱜ ᱠᱷᱚᱱ ᱵᱟᱦᱨᱮ ᱵᱚᱱ ᱥᱮᱱᱚᱜ ᱠᱟᱱᱟ, ᱮᱱᱠᱷᱟᱱ ᱢᱟᱲᱟᱝ ᱜᱮ ᱥᱮᱯᱴᱤ, ᱛᱟᱨᱯᱚᱨᱮ ᱡᱚᱨᱱᱤ᱾ ᱴᱷᱤᱠ ᱠᱟᱛᱷᱟ, ᱟᱹᱰᱤ ᱵᱮᱥ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱡᱩᱫᱤ ᱚᱲᱟᱜ ᱠᱷᱚᱱ ᱵᱟᱦᱨᱮ ᱵᱚᱱ ᱚᱰᱚᱠᱚᱜ ᱠᱟᱱᱟ, ᱢᱟᱲᱟᱝ ᱫᱚ ᱥᱮᱯᱴᱤ, ᱟᱵᱚᱣᱟᱜ ᱥᱮᱯᱴᱤ᱾ ᱡᱟᱦᱟᱸ ᱠᱚ ᱡᱤᱱᱤᱥ, ᱵᱮᱜᱽ ᱢᱤᱫᱴᱟᱝ ᱤᱧ ᱜᱚᱜ ᱠᱟᱜᱼᱟ, ᱵᱮᱜᱽ ᱪᱤᱠᱟᱹᱛᱮ ᱥᱮᱯᱴᱤ ᱛᱟᱦᱮᱱᱟ, ᱠᱤ ᱢᱳᱵᱟᱭᱤᱞ ᱢᱤᱫᱴᱟᱝ, ᱯᱚᱨᱥ ᱢᱤᱫᱴᱟᱝ ᱦᱟᱸᱜ, ᱢᱟᱱᱤ ᱯᱚᱨᱥ, ᱚᱱᱟ ᱫᱚ ᱟᱹᱰᱤ ᱤᱢᱯᱚᱨᱴᱮᱱᱴ ᱠᱟᱛᱷᱟ᱾ ᱱᱚᱜᱼᱚ ᱱᱚᱣᱟ ᱡᱩᱫᱤ ᱢᱟᱭᱤᱱᱰ ᱨᱮ ᱤᱧᱟᱹᱜ ᱦᱚᱸ ᱛᱟᱦᱮᱸ ᱠᱚᱜᱼᱟ, ᱦᱩᱭ ᱫᱟᱲᱮ ᱠᱚᱜᱼᱟ ᱢᱳᱵᱟᱭᱤᱞ ᱵᱟᱝ ᱟᱫ ᱠᱚᱜᱼᱟ᱾ ᱴᱷᱤᱠ ᱠᱟᱛᱷᱟ᱾ ᱥᱚᱧᱡᱚᱭ ᱢᱩᱨᱢᱩ, ᱵᱟᱦᱟᱫᱩᱨ ᱫᱟᱫᱟ, ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱠ᱾ ᱟᱪᱪᱷᱟ, ᱟᱪᱪᱷᱟ, ᱥᱚᱨᱮᱱ ᱥᱤᱠᱟᱹᱨᱤᱭᱟᱹ, ᱯᱤᱭᱳ ᱪᱮᱬᱮ ᱚᱯᱷᱤᱥᱤᱭᱟᱞ, ᱢᱚᱱᱳᱡᱽ ᱦᱮᱢᱵᱨᱚᱢ, ᱥᱟᱱᱛᱟᱲ ᱠᱚᱣᱟᱜ ᱩᱯᱨᱩᱢ, ᱥᱟᱱᱛᱟᱲ ᱠᱚᱣᱟᱜ ᱫᱤᱥᱚᱢ, ᱨᱚᱵᱤ ᱥᱚᱨᱮᱱ, ᱛᱟᱯᱚᱨᱮ ᱨᱟᱢᱠᱩᱢᱟᱨ ᱴᱩᱰᱩ, ᱚᱱᱤᱞ ᱴᱩᱰᱩ, ᱞᱚᱠഷ്ᱢᱤ ᱯᱨᱤᱭᱟ ᱥᱚᱨᱮᱱ, ᱫᱷᱟᱱᱤ ᱦᱮᱢᱵᱨᱚᱢ, ᱞᱚᱠഷ്ᱢᱤ ᱤᱭᱩᱴᱩᱵᱽ ᱪᱮᱱᱮᱞ ᱚᱯᱷᱤᱥᱤᱭᱟᱞ, ᱥᱩᱠᱟᱱᱛᱤ ᱦᱟᱸᱥᱫᱟ᱾ ᱟᱪᱪᱷᱟ, ᱱᱤᱱᱟᱹᱜ ᱦᱚᱲ ᱫᱚ ᱟᱹᱰᱤ ᱫᱩᱠ ᱠᱚ ᱢᱮᱥᱮᱡᱽ ᱠᱟᱜᱼᱟ, ᱟᱹᱰᱤ ᱫᱩᱠ ᱵᱩᱡᱷᱟᱹᱣᱮᱱᱟ, ᱟᱹᱰᱤ ᱟᱹᱰᱤ ᱥᱟᱨᱦᱟᱣ ᱟᱹᱞᱤᱧᱟᱜ ᱫᱩᱠ ᱯᱮ ᱞᱟᱹᱭ ᱥᱚᱫᱚᱨ ᱠᱮᱜᱼᱟ᱾ ᱞᱚᱠᱷᱢᱚᱬ ᱢᱩᱨᱢᱩ ᱛᱟᱹᱠᱤᱱ, ᱫᱟᱫᱟ, ᱯᱩᱞᱤᱥ ᱥᱴᱮᱥᱚᱱ ᱨᱮ ᱢᱳᱵᱟᱭᱤᱞ ᱢᱤᱥᱤᱝ FIR ᱵᱤᱱ᱾ ᱟᱫᱚ ᱡᱤᱱᱤᱥ ᱦᱩᱭᱩᱜ ᱠᱟᱱᱟ, ᱱᱚᱝᱠᱟ ᱦᱚᱸ ᱯᱩᱞᱤᱥ ᱠᱚᱴᱷᱮᱱ ᱞᱤᱧ ᱟᱸᱡᱚᱢ ᱵᱟᱲᱟ ᱠᱟᱜᱼᱟ, FIR ᱫᱚᱵᱤᱱ FIRᱟ, ᱢᱮᱱᱠᱷᱟᱱ ᱚᱱᱟ ᱨᱮᱱᱟᱜ ᱛᱚᱨᱡᱚᱢᱟ, ᱚᱱᱟ ᱛᱚᱞᱟᱥ ᱦᱟᱛᱟᱣ ᱯᱚᱨᱮ ᱦᱚᱸ ᱢᱳᱵᱟᱭᱤᱞ ᱫᱚ ᱵᱟᱝ ᱧᱟᱢ ᱵᱟᱲᱟ ᱟᱠᱟᱱᱟ, ᱵᱟᱝ ᱧᱟᱢ ᱟᱠᱟᱱᱟ᱾ ᱟᱫᱚ ᱚᱱᱟ ᱵᱟᱡᱟᱨ ᱨᱮ ᱟᱫ ᱟᱠᱟᱱᱟ, ᱟᱫᱚ ᱵᱟᱡᱟᱨ ᱨᱮ ᱟᱫ ᱟᱠᱟᱱᱟ᱾ ᱛᱟᱯᱚᱨᱮ ᱚᱸᱰᱮ FIR ᱢᱟᱱᱮ ᱩᱱᱤ ᱦᱟᱸᱜ ᱛᱤᱥᱮ ᱛᱚᱨᱡᱚᱢᱟ, ᱮᱱ ᱦᱤᱞᱳᱜ ᱮ ᱦᱚᱦᱚ ᱟᱵᱤᱱᱟᱭ, ᱟᱵᱚ ᱛᱟᱦᱮᱱᱟᱵᱚᱱ ᱟᱹᱛᱩ ᱨᱮ, ᱚᱱᱟ ᱵᱟᱡᱟᱨ ᱨᱮ ᱟᱨᱦᱚᱸ ᱚᱸᱰᱮ ᱪᱟᱞᱟᱣ ᱦᱩᱭᱩᱜᱼᱟ, ᱟᱹᱰᱤ ᱜᱟᱱ ᱦᱮᱱᱟᱜ ᱠᱟᱜᱼᱟ, ᱟᱹᱰᱤ ᱜᱟᱱ ᱯᱚᱨᱤᱯᱟᱴᱤ᱾ ᱟᱫᱚ ᱚᱱᱟ ᱠᱷᱟᱹᱛᱤᱨ ᱯᱩᱞᱤᱥ ᱥᱴᱮᱥᱚᱱ ᱠᱚ ᱵᱟᱝ ᱪᱟᱞᱟᱣ ᱦᱩᱭ ᱞᱮᱱᱟ᱾ ᱛᱟᱯᱚᱨᱮ ᱢᱤᱫ ᱫᱷᱟᱣ ᱥᱤᱢ ᱠᱚ ᱪᱟᱯᱟᱫ ᱚᱰᱚᱠ ᱯᱚᱨᱮ, ᱪᱟᱯᱟᱫ ᱜᱤᱰᱤ ᱠᱮᱜᱼᱟᱭ ᱯᱟᱞᱮ, ᱛᱟᱯᱚᱨᱮ ᱥᱩᱭᱤᱪ ᱚᱯᱷ ᱠᱮᱜᱼᱟᱭ, ᱤᱱᱟᱹ ᱯᱚᱨᱮ ᱯᱩᱞᱤᱥ ᱦᱚᱸ ᱯᱩᱞᱤᱥ ᱵᱟᱠᱚ ᱧᱟᱢ ᱫᱟᱲᱮᱭᱟᱜᱼᱟ᱾ ᱥᱮᱸᱜᱮᱞ ᱠᱮᱣᱚᱱᱡᱷᱚᱨ ᱮᱠᱥᱯᱨᱮᱥ, ᱤᱧ ᱦᱚᱸ ᱚᱱᱠᱟ ᱜᱮ ᱚᱴᱳ ᱢᱳᱵᱟᱭᱤᱞ ᱛᱤᱧ ᱥᱮᱫ ᱞᱮᱜᱼᱟ᱾ ᱤᱧ ᱦᱚᱸ ᱚᱱᱠᱟ ᱜᱮ, ᱩᱱᱤ ᱦᱚᱸ ᱢᱳᱵᱟᱭᱤᱞ ᱛᱮ ᱟᱫ ᱞᱮᱜᱼᱟᱭ ᱪᱮᱫ ᱪᱚᱝ, ᱚᱱᱠᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱳᱭᱥᱚᱨᱭᱚ ᱢᱩᱨᱢᱩ, ᱚᱱᱛᱮ ᱨᱮ ᱢᱟᱹᱭ ᱫᱤᱱ ᱪᱟᱞᱟᱜ ᱢᱮ, ᱧᱟᱢᱚᱜ ᱜᱮᱭᱟ, FIR ᱢᱮ, ᱛᱷᱟᱱᱟ ᱨᱮ ᱧᱟᱢᱚᱜ ᱜᱮᱭᱟ ᱱᱤᱦᱟᱹᱛᱤ ᱫᱚ᱾ ᱦᱳᱭ, ᱱᱚᱣᱟ ᱫᱚ ᱴᱷᱤᱠ ᱠᱟᱛᱷᱟ ᱠᱤᱱ ᱞᱟᱹᱭ ᱠᱮᱜᱼᱟ, ᱟᱫᱚ ᱚᱱᱛᱮ 5 ᱫᱤᱱ ᱛᱟᱦᱮᱸ ᱦᱩᱭᱩᱜᱼᱟ᱾ ᱱᱩᱭ ᱯᱮ ᱧᱮᱞ ᱠᱮᱫᱮᱭᱟ, ᱵᱤᱴᱤ ᱥᱮᱴᱮᱨ ᱮᱱᱟᱭ, ᱵᱤᱴᱤ ᱟᱹᱰᱤ ᱡᱳᱨᱮ ᱮᱴᱠᱮᱴᱚᱬᱮᱭᱮᱫ ᱛᱟᱦᱮᱸᱜᱼᱟ, ᱦᱟᱱᱛᱮ ᱨᱮᱞᱤᱧ ᱫᱚᱦᱚ ᱜᱤᱰᱤ ᱞᱮᱫᱮᱭᱟ᱾ ᱩᱱᱤ ᱮᱠᱞᱟ ᱜᱮ ᱠᱷᱮᱞ ᱵᱟᱲᱟᱭᱮᱫ ᱛᱟᱦᱮᱸᱜ ᱟᱭ, ᱢᱮᱱᱠᱷᱟᱱ ᱪᱮᱫ ᱠᱚ ᱛᱟᱨᱮ ᱡᱚᱢ ᱡᱚᱝᱟᱜ ᱠᱟᱱ ᱛᱟᱦᱮᱸᱜ, ᱚᱱᱟ ᱠᱷᱟᱹᱛᱤᱨ ᱞᱤᱧ ᱟᱹᱜᱩ ᱠᱮᱫᱮᱭᱟ᱾ ᱵᱤᱴᱤ, ᱠᱟᱹᱴᱤᱡ ᱥᱚᱸᱰᱮ ᱛᱮᱞᱟ ᱯᱟᱲᱦᱟᱣ ᱦᱩᱭᱩᱜ ᱠᱟᱱᱟ, ᱦᱮᱸ? ᱟᱪᱪᱷᱟ, ᱤᱱᱟᱹ ᱛᱟᱭᱚᱢ ᱦᱟᱸᱜ ᱱᱚᱛᱮ ᱨᱮ, ᱱᱚᱰᱮ ᱠᱤᱱ ᱞᱟᱹᱭ ᱥᱚᱫᱚᱨ ᱠᱮᱜᱼᱟ ᱥᱟᱜᱮᱱ ᱦᱟᱸᱥᱫᱟ, ᱱᱚᱰᱮ ᱦᱟᱸᱜ, ᱟᱢᱟᱜ ᱢᱟ ᱫᱤᱱᱟᱹᱢ ᱦᱤᱞᱳᱜ ᱜᱮ ᱮᱴᱠᱮᱴᱚᱬᱮ, ᱟᱫᱚ ᱮᱴᱠᱮᱴᱚᱬᱮ ᱡᱩᱜᱽ ᱪᱟᱹᱞᱩ ᱟᱠᱟᱱᱟ, ᱮᱴᱠᱮᱴᱚᱬᱮ ᱫᱤᱱ ᱪᱟᱹᱞᱩ ᱟᱠᱟᱱᱟ᱾ ᱟᱫᱚ ᱦᱟᱸᱜ ᱱᱚᱜᱼᱚᱭ ᱦᱟᱸᱜ ᱛᱤᱱᱟᱹᱜ ᱫᱤᱱ ᱦᱩᱭᱱᱟ ᱮᱴᱠᱮᱴᱚᱬᱮ ᱠᱚ ᱵᱟᱭ ᱵᱩᱡᱷᱟᱹᱜ ᱠᱟᱱᱟᱭ, ᱥᱚᱞᱵᱷ ᱟᱠᱟᱱᱟ ᱡᱚᱛᱚᱱᱟᱜ ᱜᱮ ᱦᱟᱸᱜ᱾ ᱟᱫᱚ ᱚᱱᱮ ᱦᱟᱸᱜ ᱛᱤᱱᱟᱹᱜ ᱫᱤᱱ ᱦᱩᱭᱱᱟ, ᱮᱱᱮ ᱤᱱᱟᱹ ᱚᱠᱛᱚ ᱟᱹᱰᱤ ᱜᱟᱱᱤᱧ ᱮᱴᱠᱮᱴᱚᱬᱮ ᱞᱮᱱᱟ᱾ ᱟᱪᱪᱷᱟ, ᱚᱱᱟ ᱫᱤᱱ ᱠᱚᱫᱚ ᱯᱟᱞᱮ ᱴᱷᱤᱠ ᱵᱟᱭ ᱛᱟᱦᱮᱸ ᱠᱟᱱᱟ᱾ ᱱᱟᱪᱟᱨ ᱥᱟᱨᱛᱷᱤ ᱢᱤᱭᱩᱡᱤᱠ ᱱᱚᱰᱮ ᱟᱹᱰᱤ ᱫᱩᱠ ᱠᱟᱛᱷᱟ ᱵᱮᱴᱟ, ᱤᱧ ᱦᱚᱸ ᱠᱚᱴᱚᱠ ᱵᱟᱡᱟᱨ ᱨᱮ ᱚᱱᱠᱟ ᱜᱮ ᱚᱴᱳ ᱨᱤᱧ ᱫᱚᱦᱚ ᱞᱮᱜᱼᱟ᱾ ᱤᱱ ᱦᱤᱞᱳᱜ ᱠᱷᱚᱡ ᱚᱴᱳᱧ ᱜᱚᱰ ᱠᱟᱣᱜᱼᱟ, ᱢᱟᱱᱮ ᱩᱱᱠᱤᱱ ᱦᱚᱸ ᱢᱳᱵᱟᱭᱤᱞ ᱠᱤᱱ ᱟᱫ ᱞᱮᱜᱼᱟ᱾ ᱚᱴᱳ ᱨᱮᱜᱮ ᱠᱤᱱ ᱫᱚᱦᱚ ᱞᱮᱜᱼᱟ ᱩᱱᱠᱤᱱ ᱦᱚᱸ᱾ ᱟᱪᱪᱷᱟ, ᱪᱟᱸᱫᱟᱱ ᱢᱩᱨᱢᱩ, ᱦᱳᱭ ᱫᱟᱫᱟ, ᱢᱳᱵᱟᱭᱤᱞ ᱟᱫ ᱞᱮᱠᱷᱟᱱ ᱟᱹᱰᱤ ᱫᱩᱠ ᱜᱮ ᱵᱩᱡᱷᱟᱹᱜᱼᱟ, ᱢᱤᱫᱴᱟᱝ ᱚᱲᱟᱜ ᱦᱚᱲᱮ ᱜᱚᱡ ᱮᱱ ᱞᱮᱠᱟ᱾ ᱟᱫᱚ ᱱᱮᱛᱟᱨᱟᱜ ᱡᱩᱜᱽ ᱨᱮᱢᱟ ᱚᱱᱠᱟ ᱜᱮ ᱢᱳᱵᱟᱭᱤᱞ ᱜᱮ ᱡᱷᱚᱛᱚ ᱤᱢᱯᱚᱨᱴᱮᱱᱴ ᱛᱟᱵᱚᱱ, ᱚᱱᱟ ᱠᱷᱟᱹᱛᱤᱨ ᱢᱳᱵᱟᱭᱤᱞ ᱟᱫ ᱞᱮᱱᱠᱷᱟᱱ ᱢᱟᱱᱮ ᱟᱹᱰᱤ ᱫᱩᱠ ᱜᱮ ᱵᱩᱡᱷᱟᱹᱜᱼᱟ᱾ ᱵᱤᱴᱤ, ᱱᱚᱛᱮ ᱠᱟᱹᱴᱤᱡ, ᱵᱤᱴᱤ ᱢᱟᱥᱮ, ᱱᱚᱛᱮ ᱠᱟᱹᱴᱤᱡ, ᱱᱚᱛᱮ, ᱱᱚᱛᱮ ᱢᱟᱥᱮ, ᱱᱚᱜᱼᱚᱭ ᱱᱚᱛᱮ, ᱱᱚᱜᱼᱚᱭ ᱱᱚᱛᱮ, ᱱᱚᱛᱮ ᱢᱟᱥᱮ᱾ ᱛᱟᱭ, ᱛᱟᱭ, ᱛᱟᱭ᱾ ᱨᱟᱹᱜᱤᱜ ᱟᱭ ᱟᱫᱚ᱾ ᱵᱤᱴᱤ, ᱦᱟᱯᱮ, ᱱᱟᱥᱮᱱᱟᱜ ᱯᱟᱲᱦᱟᱣ ᱦᱚᱪᱚ ᱟᱹᱞᱤᱧ ᱢᱮ᱾ ᱛᱤᱸᱜᱩ ᱠᱮᱫᱮᱭᱟ᱾ ᱛᱤᱸᱜᱩ ᱠᱟᱭ ᱢᱮ᱾ ᱟᱪᱪᱷᱟ, ᱛᱟᱯᱚᱨᱮ ᱱᱚᱰᱮ ᱢᱚᱫᱷᱩ ᱥᱚᱨᱮᱱ, ᱥᱟᱹᱨᱤ ᱠᱟᱛᱷᱟ, ᱱᱟᱦᱟᱜ ᱡᱩᱜᱽ ᱨᱮ ᱢᱳᱵᱟᱭᱤᱞ ᱜᱮ ᱦᱟᱯ ᱞᱟᱭᱤᱯᱷ ᱫᱚ᱾ ᱴᱷᱤᱠ ᱠᱟᱛᱷᱟ ᱵᱤᱱ ᱞᱟᱹᱭ ᱥᱚᱫᱚᱨ ᱠᱟᱜᱼᱟ᱾ ᱯᱩᱨᱟᱹ ᱦᱟᱯ ᱞᱟᱭᱤᱯᱷ, ᱢᱳᱵᱟᱭᱤᱞ ᱟᱫ ᱞᱮᱱᱠᱷᱟᱱ ᱧᱩᱛᱟᱹᱛ ᱜᱮ ᱵᱩᱡᱷᱟᱹᱜᱼᱟ, ᱯᱩᱨᱟᱹ ᱧᱩᱛᱟᱹᱛ ᱜᱮ᱾ ᱟᱪᱪᱷᱟ, ᱜᱢᱮᱞ ᱮᱠᱟᱣᱩᱱᱴ ᱨᱮ ᱠᱚᱱᱴᱟᱠᱴ ᱞᱤᱥᱴ ᱨᱮ ᱯᱟᱨᱥᱚᱱᱟᱞ ᱰᱚᱠᱩᱢᱮᱱᱴᱥ ᱠᱚ ᱫᱚᱦᱚᱭ ᱵᱤᱱ, ᱟᱨ ᱡᱤᱢᱮᱞ ᱮᱠᱟᱣᱩᱱᱴ ᱨᱮ ᱠᱷᱟᱱ ᱫᱚ, ᱦᱳᱭ, ᱚᱱᱠᱟ ᱡᱤᱢᱮᱞ ᱮᱠᱟᱣᱩᱱᱴ ᱨᱮᱜᱮ ᱞᱤᱧ ᱫᱚᱦᱚᱭᱮᱫ ᱛᱟᱦᱮᱸᱜᱼᱟ᱾ ᱚᱱᱟ ᱠᱷᱟᱹᱛᱤᱨ ᱜᱮᱛᱚ ᱱᱤᱛᱚᱜ ᱫᱩᱥᱨᱟᱹ ᱨᱤᱠᱚᱵᱷᱟᱨ, ᱢᱟᱱᱮ ᱮᱴᱟᱜ ᱢᱳᱵᱟᱭᱤᱞ ᱨᱮ ᱚᱱᱟ ᱠᱚ ᱞᱚᱜᱤᱱ ᱯᱚᱨᱮ ᱫᱩᱥᱨᱟᱹ ᱦᱟᱸᱜ ᱠᱚᱱᱴᱟᱠᱴ ᱱᱚᱢᱵᱚᱨ ᱠᱚ ᱦᱮᱡ ᱮᱱᱟ ᱠᱤᱪᱷᱩ ᱜᱟᱱ ᱫᱚ, ᱢᱟᱱᱮ ᱚᱱᱠᱟ ᱜᱮ ᱦᱩᱭ ᱟᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ, ᱱᱚᱝᱠᱟ ᱟᱞᱚᱵᱤᱱ ᱜᱟᱹᱞᱛᱤᱭᱟ᱾ ᱠᱷᱮᱞᱟᱨᱟᱢ ᱵᱟᱥᱠᱮ, ᱥᱟᱹᱨᱤ ᱠᱟᱛᱷᱟ ᱜᱮᱵᱤᱱ ᱞᱟᱹᱭ ᱥᱚᱫᱚᱨ ᱠᱮᱜᱼᱟ᱾ ᱱᱚᱣᱟ ᱜᱟᱹᱞᱛᱤ ᱠᱟᱛᱮᱫ ᱢᱟ ᱢᱤᱫᱴᱮᱱ ᱥᱤᱠᱷᱱᱟᱹᱛ ᱧᱟᱢ ᱮᱱᱟ, ᱥᱮ ᱵᱟᱝᱟ? ᱡᱟᱦᱟᱸ ᱥᱮᱫ ᱵᱟᱦᱨᱮ ᱪᱟᱞᱟᱣᱮᱱ ᱢᱟᱱᱮ ᱢᱟᱲᱟᱝ ᱟᱵᱚᱣᱟᱜ ᱥᱮᱯᱴᱤ ᱠᱟᱛᱷᱟ ᱵᱚᱱ ᱩᱭᱦᱟᱹᱨᱟ, ᱤᱱᱟᱹ ᱛᱟᱭᱚᱢ ᱵᱟᱫ ᱵᱟᱹᱠᱤ ᱠᱟᱛᱷᱟ᱾ ᱛᱚ ᱱᱚᱣᱟ ᱢᱳᱵᱟᱭᱤᱞ ᱟᱫ ᱞᱮᱱ ᱫᱚ, ᱚᱱᱟ ᱵᱟᱨᱮᱛᱮ ᱡᱟᱦᱟᱸ ᱵᱷᱤᱰᱤᱭᱳᱧ ᱵᱮᱱᱟᱣ ᱞᱮᱜᱼᱟ, ᱚᱱᱟ ᱞᱟᱛᱟᱨ ᱨᱮ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱠᱚ ᱥᱮᱴᱮᱨ ᱟᱠᱟᱱᱟ, ᱥᱟᱱᱟᱢ ᱠᱚᱜᱮ ᱦᱟᱸᱜ ᱟᱹᱰᱤ ᱫᱩᱠ ᱠᱚ ᱞᱟᱹᱭ ᱥᱚᱫᱚᱨ ᱠᱟᱜᱼᱟ, ᱟᱨ ᱤᱧᱟᱹᱜ ᱦᱚᱸ ᱜᱟᱹᱞᱛᱤ ᱢᱮᱱᱟᱜᱼᱟ, ᱚᱱᱟ ᱦᱚᱸᱠᱚ ᱞᱟᱹᱭ ᱥᱚᱫᱚᱨ ᱠᱮᱜᱼᱟ᱾ ᱱᱚᱝᱠᱟ ᱱᱚᱝᱠᱟ ᱛᱟᱭᱚᱢ ᱵᱤᱫᱟᱹᱞ ᱟᱞᱚ ᱮᱴᱠᱮᱴᱚᱬᱮ ᱦᱩᱭᱩᱜ ᱢᱟ, ᱱᱚᱝᱠᱟ ᱡᱟᱦᱟᱸ ᱥᱮᱫ ᱪᱟᱞᱟᱜ ᱠᱷᱟᱱ ᱫᱚ ᱟᱹᱰᱤ ᱠᱮᱭᱟᱨᱯᱷᱩᱞ ᱛᱟᱦᱮᱸ ᱫᱚᱦᱚ ᱦᱩᱭᱩᱜᱼᱟ, ᱟᱹᱰᱤ ᱥᱮᱯᱴᱤ ᱨᱮ ᱱᱤᱡᱮᱨ ᱡᱤᱱᱤᱥ ᱠᱚ ᱛᱟᱦᱮᱸ ᱫᱚᱦᱚ ᱦᱩᱭᱩᱜᱼᱟ᱾ ᱟᱨ ᱯᱩᱞᱤᱥ ᱥᱴᱮᱥᱚᱱ ᱠᱟᱛᱷᱟ ᱚᱱᱮ ᱚᱱᱠᱟᱧ ᱞᱟᱹᱭ ᱠᱮᱜᱼᱟ, ᱟᱫᱚ ᱩᱱᱟᱹᱜ ᱡᱷᱚᱸᱡᱷᱚᱴ ᱨᱮ ᱵᱟᱝ ᱵᱚᱞᱚ ᱥᱟᱱᱟᱧ ᱠᱟᱱ ᱛᱟᱦᱮᱸᱜᱼᱟ, ᱚᱱᱟ ᱠᱷᱟᱹᱛᱤᱨ ᱯᱩᱞᱤᱥ ᱥᱴᱮᱥᱚᱱ ᱠᱚᱨᱮ ᱵᱟᱹᱧ ᱮᱯᱷᱟᱭᱟᱨ ᱞᱮᱜᱼᱟ᱾ ᱟᱫᱚᱧ ᱩᱴᱷᱟᱹᱣ ᱦᱮᱡ ᱮᱱᱟ᱾ ᱛᱟᱨᱯᱚᱨᱮ ᱚᱲᱟᱜ ᱠᱚᱨᱮ ᱦᱚᱸ ᱠᱟᱹᱢᱤ, ᱢᱟᱨᱟᱝ ᱫᱷᱟᱨᱟ ᱠᱟᱹᱢᱤ ᱠᱚᱜᱮ ᱛᱟᱦᱮᱸ ᱠᱟᱱᱟ, ᱟᱨ ᱴᱟᱭᱤᱢ ᱵᱟᱹᱧ ᱳᱭᱮᱥᱴ ᱞᱮᱜᱼᱟ᱾ ᱟᱫᱚ ᱚᱱᱮ ᱚᱱᱠᱟ ᱠᱟᱛᱷᱟ, ᱤᱱᱟᱹ ᱢᱟᱲᱟᱝ ᱫᱷᱟᱣᱟᱜ ᱥᱚᱱᱰᱮ ᱚᱠᱟ ᱛᱟᱦᱮᱸ ᱠᱟᱱᱟ, ᱚᱱᱟᱨᱮ ᱯᱟᱲᱦᱟᱣ ᱵᱟᱹᱧ ᱯᱟᱲᱦᱟᱣ ᱞᱮᱜᱼᱟ᱾ ᱛᱚ ᱪᱟᱞᱟᱣᱮᱱ ᱥᱚᱱᱰᱮ ᱢᱟ ᱦᱟᱸᱜ ᱤᱧᱟᱹᱜ ᱫᱩᱠ ᱜᱤᱧ ᱞᱟᱹᱭ ᱥᱚᱫᱚᱨ ᱠᱮᱜᱼᱟ᱾ ᱛᱚ ᱢᱟᱲᱟᱝ ᱫᱷᱟᱣᱟᱜ ᱥᱚᱱᱰᱮ ᱨᱮᱱᱟᱜ ᱠᱤᱪᱷᱩ ᱜᱟᱱ ᱠᱚᱢᱮᱱᱴ ᱨᱮᱱᱟᱜ ᱛᱮᱞᱟ ᱦᱟᱸᱜ ᱤᱧ ᱮᱢᱮᱜᱼᱟ᱾ ᱛᱚ MS ᱵᱚᱭᱮᱡᱽ, ᱟᱹᱰᱤ ᱱᱟᱯᱟᱭ ᱥᱚᱱᱰᱮ ᱛᱟᱞᱟ ᱦᱩᱭ ᱟᱠᱟᱱᱟ ᱫᱟᱫᱟ ᱟᱨ ᱦᱤᱞᱤ, ᱟᱨ ᱵᱤᱴᱤ ᱠᱚᱜᱮ ᱟᱹᱰᱤ ᱠᱤᱭᱩᱴ ᱮ ᱧᱮᱞᱚᱜ ᱠᱟᱱᱟ, ᱯᱷᱨᱚᱢ ᱟᱥᱟᱢ᱾ ᱟᱥᱟᱢ ᱠᱷᱚᱱ ᱠᱤᱱ ᱞᱟᱹᱭ ᱥᱚᱫᱚᱨ ᱠᱮᱜᱼᱟ, ᱵᱤᱴᱤ ᱟᱹᱰᱤ ᱠᱤᱭᱩᱴ ᱮ ᱧᱮᱞᱚᱜ ᱠᱟᱱᱟ, ᱟᱹᱰᱤ ᱟᱹᱰᱤ ᱥᱟᱨᱦᱟᱣ᱾ ᱟᱪᱪᱷᱟ, ᱨᱟᱡᱩ ᱦᱮᱢᱵᱨᱚᱢ, ᱱᱟᱭᱤᱥ ᱵᱷᱤᱰᱤᱭᱳ, ᱱᱟᱭᱤᱥ ᱵᱷᱤᱰᱤᱭᱳ᱾ ᱥᱚᱢᱟᱭ, ᱱᱚᱰᱮ ᱦᱟᱸᱜ ᱥᱚᱢᱟᱭ ᱜᱚᱢᱠᱮ ᱛᱟᱹᱠᱤᱱ ᱪᱮᱫ ᱠᱤᱱ ᱞᱟᱹᱭ ᱥᱚᱫᱚᱨᱟ, ᱥᱚᱢᱟᱭ ᱴᱩᱰᱩ᱾ ᱵᱟᱦᱟᱫᱩᱨ ᱜᱚᱢᱠᱮ, ᱥᱟᱹᱜᱩᱱ, ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱚᱠᱟᱨᱮ ᱞᱟᱹᱭ ᱵᱤᱱ? ᱟᱹᱛᱩ ᱫᱤᱥᱚᱢ ᱫᱚ, ᱟᱹᱛᱩ ᱫᱚ ᱦᱟᱸᱜ ᱠᱚᱲᱟᱯᱟᱲᱟ ᱟᱹᱛᱩ, ᱟᱞᱮ ᱫᱚ ᱦᱟᱸᱜ ᱢᱚᱭᱩᱨᱵᱷᱚᱸᱡᱽ ᱰᱤᱥᱴᱨᱤᱠᱴ ᱟᱨ ᱩᱲᱤᱥᱥᱟ ᱯᱚᱱᱚᱛ, ᱩᱲᱤᱥᱥᱟ ᱯᱚᱱᱚᱛ᱾ ᱚᱱᱛᱮ ᱠᱟᱹᱴᱤᱡ ᱧᱮᱞ ᱢᱮᱥᱮ ᱢᱟ, ᱱᱚᱛᱮ, ᱚᱱᱛᱮ᱾ ᱵᱟᱭ ᱧᱮᱞᱟ ᱱᱩᱭ ᱫᱚ᱾ ᱵᱟᱭ ᱧᱮᱞᱟ, ᱟᱪᱪᱷᱟ᱾ ᱟᱪᱪᱷᱟ᱾ ᱮᱴᱠᱮᱴᱚᱬᱮ ᱟᱹᱲᱤᱥ ᱪᱟᱵᱟᱭᱮᱱᱟ᱾ ᱟᱹᱰᱤ ᱢᱚᱡᱽ ᱜᱮ ᱥᱚᱱᱰᱮ ᱫᱟᱫᱟ᱾ ᱥᱩᱨᱟᱹᱭ ᱥᱚᱨᱮᱱ ᱫᱚ ᱚᱱᱛᱮ ᱠᱟᱹᱴᱤᱡ ᱫᱟᱬᱟ ᱟᱹᱜᱩᱭ ᱢᱮ᱾ ᱥᱩᱨᱟᱹᱭ ᱥᱚᱨᱮᱱ, ᱟᱹᱰᱤ ᱢᱚᱡᱽ ᱜᱮ ᱥᱚᱱᱰᱮ ᱛᱟᱞᱟ᱾ ᱡᱚᱜᱚᱱᱱᱟᱛᱷ ᱦᱮᱢᱵᱨᱚᱢ, ᱵᱮᱥ ᱫᱟᱫᱟ, ᱢᱮᱰᱤᱠᱮᱞ ᱨᱮ ᱧᱮᱯᱮᱞ ᱯᱚᱨᱮ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ, ᱟᱪᱪᱷᱟ, ᱡᱚᱜᱚᱱᱱᱟᱛᱷ ᱦᱮᱢᱵᱨᱚᱢ, ᱢᱮᱰᱤᱠᱮᱞ ᱨᱮ ᱧᱮᱯᱮᱞ ᱦᱩᱭ ᱞᱮᱱᱟ ᱱᱩᱠᱤᱱ ᱥᱟᱞᱟᱜ ᱫᱚ, ᱟᱹᱰᱤ ᱟᱹᱰᱤ ᱥᱟᱨᱦᱟᱣ, ᱟᱹᱰᱤ ᱠᱩᱥᱤ ᱵᱤᱱ ᱵᱩᱡᱷᱟᱹᱣ ᱠᱟᱜᱼᱟ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱦᱟᱫᱩᱨ ᱫᱟᱫᱟ ᱟᱨ ᱦᱤᱞᱤ, ᱤᱧᱟᱹᱜ ᱠᱚᱢᱮᱱᱴ ᱯᱟᱲᱦᱟᱣ ᱞᱟᱹᱜᱤᱫ᱾ ᱤᱧ ᱜᱮ ᱥᱤᱵ ᱥᱚᱝᱠᱚᱨ, ᱮᱴ ᱯᱚᱪᱪᱚᱱᱜᱚᱲᱟ, ᱰᱤᱥᱴᱨᱤᱠᱴ ᱥᱤᱝᱵᱷᱩᱢ, ᱡᱷᱟᱲᱠᱷᱚᱸᱰ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱩᱠᱟᱱᱛᱤ ᱦᱟᱸᱥᱫᱟ, ᱟᱹᱰᱤ ᱱᱟᱯᱟᱭ ᱦᱩᱭ ᱥᱚᱱᱰᱮ ᱛᱟᱞᱟ, ᱟᱹᱰᱤ ᱟᱹᱰᱤ ᱥᱟᱨᱦᱟᱣ᱾ ᱠᱤᱥᱟᱹᱬ ᱵᱨᱚ ᱵᱞᱚᱜᱥ, ᱵᱤᱴᱤ ᱟᱹᱰᱤ ᱠᱤᱭᱩᱴ ᱮ ᱧᱮᱞᱚᱜ᱾ ᱟᱹᱰᱤ ᱟᱹᱰᱤ ᱥᱟᱨᱦᱟᱣ᱾ ᱥᱤᱝᱨᱟᱹᱭ ᱢᱩᱨᱢᱩ, ᱟᱹᱰᱤ ᱱᱟᱯᱟᱭ ᱥᱚᱸᱫᱮ ᱛᱮᱞᱟ ᱦᱩᱭ ᱟᱠᱟᱱᱟ ᱟᱨ ᱟᱫᱚ ᱥᱩᱵᱤᱫᱷᱟ ᱠᱷᱟᱹᱛᱤᱨ ᱵᱟᱞᱮ ᱧᱟᱯᱟᱢ ᱫᱟᱲᱮᱭᱟᱜᱼᱟ᱾ ᱟᱹᱰᱤ ᱫᱩᱠ ᱵᱩᱡᱷᱟᱹᱣᱮᱱᱟ, ᱳᱭᱮᱥᱴ ᱵᱮᱝᱜᱚᱞ ᱡᱷᱟᱲᱜᱨᱟᱢ ᱠᱷᱚᱱ᱾ ᱟᱪᱪᱷᱟ, ᱚᱥᱩᱵᱤᱫᱷᱟ ᱠᱷᱟᱹᱛᱤᱨ᱾ ᱟᱪᱪᱷᱟ, ᱚᱥᱩᱵᱤᱫᱷᱟ ᱢᱟ ᱥᱟᱱᱟᱢ ᱠᱚᱣᱟᱜ ᱜᱮ ᱛᱟᱦᱮᱸ ᱠᱚᱜᱼᱟ, ᱚᱱᱠᱟ ᱜᱮ ᱟᱯᱮ ᱠᱚᱣᱟᱜ ᱦᱚᱸ ᱯᱟᱞᱮ ᱛᱟᱦᱮᱸ ᱞᱮᱱᱟ᱾ ᱚᱱᱟ ᱨᱮᱫᱚ ᱪᱮᱫ ᱦᱚᱸ ᱮᱴᱠᱮᱴᱚᱬᱮ ᱵᱟᱝᱟ, ᱟᱨᱦᱚᱸ ᱡᱟᱦᱟᱸ ᱠᱚᱨᱮ ᱜᱮ ᱦᱟᱸᱜ ᱪᱟᱞᱟᱣ ᱦᱩᱭᱩᱜ ᱠᱟᱱᱟ, ᱧᱮᱯᱮᱞ ᱦᱩᱭᱩᱜ ᱜᱮᱭᱟ᱾ ᱠᱟᱞᱤᱯᱚᱫᱽ ᱠᱤᱥᱠᱩ, ᱛᱟᱢᱤᱞᱱᱟᱰᱩ ᱨᱮ ᱵᱟᱹᱦᱩ ᱠᱚ ᱧᱟᱢᱚᱜ ᱠᱟᱱ, ᱛᱟᱢᱤᱞᱱᱟᱰᱩ ᱠᱷᱚᱱ, ᱛᱟᱢᱤᱞᱱᱟᱰᱩ ᱨᱮ ᱵᱟᱹᱦᱩ ᱠᱚ ᱧᱟᱢᱚᱜ ᱠᱟᱱᱟ᱾ ᱟᱪᱪᱷᱟ, ᱛᱟᱢᱤᱞᱱᱟᱰᱩ ᱨᱮ ᱵᱟᱹᱦᱩ ᱠᱚ ᱧᱟᱢᱚᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ, ᱵᱟᱹᱦᱩ ᱠᱚ ᱟᱹᱜᱩ ᱠᱟᱛᱮ ᱦᱤᱡᱩᱜ ᱛᱟᱵᱚᱱ ᱯᱮ᱾ ᱫᱩᱞᱟᱹ ᱥᱚᱨᱮᱱ, ᱦᱤᱞᱤ ᱫᱚ ᱫᱟᱭᱟ ᱜᱮ ᱧᱮᱞᱚᱜ ᱠᱟᱱᱟᱭ᱾ ᱦᱳᱭ, ᱛᱤᱥ ᱛᱟᱨ ᱫᱟᱭᱟ ᱜᱮ ᱧᱮᱞᱚᱜ ᱠᱟᱱᱟᱭ, ᱛᱤᱥ ᱛᱟᱨ ᱯᱷᱩᱨᱛᱤ ᱜᱮ ᱧᱮᱞᱚᱜ ᱠᱟᱱᱟᱭ᱾ ᱥᱟᱱᱛᱤ ᱢᱩᱨᱢᱩ, ᱨᱟᱠᱮᱥ ᱢᱩᱨᱢᱩ, ᱟᱹᱰᱤ ᱟᱹᱰᱤ ᱥᱟᱨᱦᱟᱣ᱾ ᱱᱚᱣᱟ ᱫᱚ ᱦᱟᱸᱜ ᱢᱟᱲᱟᱝ ᱫᱷᱟᱣ ᱠᱚᱢᱮᱱᱴ ᱠᱟᱱᱟ᱾ ᱟᱪᱪᱷᱟ, ᱨᱟᱠᱮᱥ ᱢᱩᱨᱢᱩ, ᱨᱟᱠᱮᱥ ᱢᱩᱨᱢᱩ, ᱨᱟᱠᱮᱥ ᱢᱩᱨᱢᱩ, ᱟᱹᱰᱤ ᱟᱹᱰᱤ ᱥᱟᱨᱦᱟᱣ᱾ ᱟᱪᱪᱷᱟ, ᱢᱤᱫᱴᱟᱝ ᱵᱷᱤᱰᱤᱭᱳ ᱨᱮᱱᱟᱜ ᱠᱚᱢᱮᱱᱴ ᱵᱚᱱ ᱧᱮᱞ ᱧᱚᱜᱟ, ᱪᱮᱫ ᱠᱚ ᱥᱮᱴᱮᱨ ᱟᱠᱟᱱᱟ᱾ ᱦᱚᱞᱟ ᱢᱤᱫ ᱵᱷᱤᱰᱤᱭᱳ ᱟᱲᱟᱜ ᱦᱩᱭ ᱞᱮᱱᱟ, ᱚᱱᱟ ᱫᱚ ᱯᱷᱩᱴᱵᱚᱞ ᱮᱱᱮᱡ ᱠᱩᱲᱤ᱾ ᱛᱚ, ᱚᱱᱟ ᱯᱷᱩᱴᱵᱚᱞ ᱮᱱᱮᱡ ᱠᱩᱲᱤ ᱞᱟᱛᱟᱨ ᱨᱮ ᱡᱟᱦᱟᱸ ᱛᱤᱱᱟᱹᱜ ᱜᱮ ᱠᱚᱢᱮᱱᱴ ᱥᱮᱴᱮᱨ ᱟᱠᱟᱱᱟ, ᱪᱮᱥᱴᱟ ᱵᱤᱰᱟᱹᱣ ᱤᱧ ᱠᱚᱵᱷᱚᱨ ᱵᱟᱠᱷᱨᱟ᱾ ᱟᱪᱪᱷᱟ, ᱠᱚᱢᱮᱰᱤ ᱧᱮᱞᱛᱮ ᱯᱩᱨᱟᱹ ᱠᱩᱥᱤᱧ ᱵᱩᱡᱷᱟᱹᱣ ᱠᱮᱜᱼᱟ᱾ ᱟᱪᱪᱷᱟ, ᱵᱟᱦᱟᱫᱩᱨ ᱫᱟ, ᱯᱷᱟᱹᱜᱩ ᱠᱤᱥᱠᱩ ᱛᱟᱹᱠᱤᱱ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱩᱛᱛᱚᱢ ᱦᱮᱢᱵᱨᱚᱢ, ᱱᱟᱭᱤᱥ ᱠᱚᱢᱮᱰᱤ, BS ᱵᱟᱹᱵᱩ, ᱵᱟᱦᱟᱫᱩᱨ ᱵᱟᱹᱵᱩ, ᱟᱹᱰᱤ ᱟᱹᱰᱤ ᱥᱟᱨᱦᱟᱣ᱾ ᱱᱩᱱᱟᱨᱟᱢ ᱢᱩᱨᱢᱩ, ᱟᱪᱪᱷᱟ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱥᱚᱨᱚᱥᱚᱛᱤ ᱢᱩᱨᱢᱩ, ᱞᱟᱸᱫᱟ ᱠᱟᱜᱼᱟ ᱠᱤᱱ, ᱢᱮᱫ ᱫᱟᱜ ᱠᱚ ᱡᱚᱨᱚ ᱜᱚᱫ ᱟᱠᱟᱱᱟ᱾ ᱨᱟᱡᱮᱥ ᱠᱩᱢᱟᱨ ᱢᱟᱨᱰᱤ, ᱟᱹᱰᱤ ᱱᱟᱯᱟᱭ ᱠᱚᱢᱮᱰᱤ, ᱵᱮᱥ ᱫᱟ, ᱢᱮᱱᱠᱷᱟᱱ ᱢᱟᱱᱟᱣ ᱦᱩᱭᱩᱜᱼᱟ᱾ ᱵᱷᱟᱹᱜᱤ ᱥᱚᱴ, ᱵᱮᱜᱤ ᱥᱚᱴ ᱢᱟᱱᱟᱣ ᱦᱩᱭᱩᱜᱼᱟ᱾ ᱵᱮᱜᱤ ᱥᱚᱴ ᱟᱹᱰᱤ ᱠᱚᱲᱟ ᱠᱤᱱ ᱮᱢ ᱠᱮᱜᱼᱟ᱾ ᱥᱚᱱᱟᱛᱚᱱ ᱠᱤᱥᱠᱩ, ᱟᱹᱰᱤ ᱢᱚᱡᱽ ᱜᱮ ᱠᱚᱢᱮᱰᱤ ᱫᱟᱫᱟ ᱨᱮ, ᱦᱤᱞᱤ ᱳᱭᱮᱥᱴ ᱵᱮᱝᱜᱚᱞ ᱠᱷᱚᱱ ᱠᱤᱱ ᱞᱟᱹᱭ ᱥᱚᱫᱚᱨ ᱠᱮᱜᱼᱟ᱾ ᱢᱚᱥᱛ ᱮᱠᱴᱤᱝ, ᱱᱟᱯᱟᱭ ᱦᱤᱨᱳ, ᱱᱚᱣᱟ ᱫᱚ ᱨᱟᱫᱷᱩ ᱦᱮᱢᱵᱨᱚᱢ, ᱟᱹᱰᱤ ᱟᱹᱰᱤ ᱥᱟᱨᱦᱟᱣ᱾ ᱠᱷᱟᱜᱮᱱ ᱴᱩᱰᱩ, ᱠᱷᱚᱜᱮᱱ ᱴᱩᱰᱩ, ᱜᱩᱰ ᱢᱚᱨᱱᱤᱝ, ᱠᱷᱚᱜᱮᱱ ᱴᱩᱰᱩ, ᱜᱩᱰ ᱢᱚᱨᱱᱤᱝ, ᱟᱹᱰᱤ ᱟᱹᱰᱤ ᱥᱟᱨᱦᱟᱣ᱾ ᱱᱟᱣᱟ ᱦᱤᱨᱳ, ᱛᱟᱡᱟ ᱮᱠᱴᱤᱝ, ᱯᱷᱟᱹᱜᱩ ᱠᱤᱥᱠᱩ, ᱟᱹᱰᱤ ᱟᱹᱰᱤ ᱥᱟᱨᱦᱟᱣ᱾ ᱪᱳᱭᱛᱚᱱ ᱵᱤᱱᱫᱷᱟᱬᱤ, ᱞᱟᱭᱤᱠ ᱠᱟᱜ ᱠᱤᱱ, ᱡᱚᱦᱟᱨ ᱠᱟᱜ ᱠᱤᱱ, ᱟᱹᱰᱤ ᱟᱹᱰᱤ ᱥᱟᱨᱦᱟᱣ᱾ ᱤᱭᱩᱡᱟᱨ, ᱟᱹᱰᱤ ᱱᱟᱯᱟᱭ ᱠᱚᱢᱮᱰᱤ, ᱡᱚᱡᱚᱰᱤ ᱵᱟᱜᱷᱩᱣᱟᱥᱚᱲ, ᱡᱷᱟᱲᱜᱨᱟᱢ ᱠᱷᱚᱡ᱾ ᱟᱪᱪᱷᱟ, ᱟᱪᱪᱷᱟ, ᱡᱚᱡᱚᱰᱤ, ᱥᱤᱝᱨᱟᱭ ᱢᱩᱨᱢᱩ ᱛᱟᱹᱠᱤᱱ ᱠᱤᱱ ᱞᱟᱹᱭ ᱥᱚᱫᱚᱨ ᱠᱟᱜᱼᱟ᱾ ᱢᱚᱝᱜᱚᱞ ᱥᱚᱨᱮᱱ, ᱟᱹᱰᱤ ᱱᱟᱯᱟᱭ ᱦᱩᱭ ᱟᱠᱟᱱᱟ ᱠᱚᱢᱮᱰᱤ ᱵᱨᱚ, ᱮᱢᱚ ᱦᱟᱱᱛᱩᱛᱩ ᱵᱮᱠᱜᱨᱟᱣᱩᱱᱰ ᱥᱚᱝ ᱠᱚᱱ ᱥᱮ ᱦᱮ, ᱯᱞᱤᱡ ᱨᱤᱯᱞᱟᱭ᱾ ᱥᱚᱝ ᱠᱚᱱ ᱦᱮ, ᱵᱮᱠᱜᱨᱟᱣᱩᱱᱰ ᱥᱚᱝ ᱠᱚᱱ ᱦᱮ, ᱯᱞᱤᱡ ᱨᱤᱯᱞᱟᱭ ᱠᱟᱛᱷᱟ ᱠᱤᱱ ᱞᱟᱹᱭ ᱛᱟᱦᱮᱸ, ᱵᱮᱠᱜᱨᱟᱣᱩᱱᱰ ᱥᱚᱝ ᱠᱟᱛᱷᱟ ᱠᱤᱱ ᱞᱟᱹᱭ ᱥᱚᱫᱚᱨ᱾ ᱟᱫᱚ ᱪᱮᱫ ᱦᱟᱸᱜ ᱞᱤᱧ ᱞᱟᱜᱟᱣ ᱠᱟᱜᱼᱟ, ᱚᱱᱟ ᱫᱩᱥᱨᱟ ᱟᱸᱡᱚᱢ ᱯᱚᱨᱮ ᱡᱮ ᱠᱤ ᱵᱟᱲᱟᱭᱚᱜᱼᱟ᱾ ᱱᱤᱛ ᱢᱟᱞᱤᱧ ᱦᱤᱲᱤᱧ ᱠᱮᱜᱼᱟ, ᱟᱨᱦᱚᱸ ᱤᱱᱟᱹ ᱛᱟᱭᱚᱢ ᱛᱮ ᱵᱟᱨᱭᱟ ᱵᱷᱤᱰᱤᱭᱳ ᱞᱤᱧ ᱮᱰᱤᱴ ᱦᱩᱭ ᱠᱮᱜᱼᱟ᱾ ᱵᱤᱡᱚᱭ ᱢᱟᱨᱰᱤ ᱚᱯᱷᱤᱥᱤᱭᱟᱞ, BS ᱫᱟᱫᱟ ᱡᱚᱦᱟᱨ ᱜᱮ, ᱤᱧ ᱵᱤᱡᱚᱭ ᱢᱟᱨᱰᱤ ᱚᱯᱷᱤᱥᱤᱭᱟᱞ, ᱠᱟᱝᱠᱤ ᱟᱹᱛᱩ ᱠᱷᱚᱱ᱾ ᱟᱪᱪᱷᱟ, ᱠᱟᱝᱠᱤ ᱟᱹᱛᱩ ᱠᱷᱚᱱ ᱞᱟᱹᱭᱮᱫᱼᱟ ᱞᱤᱧ, ᱟᱨᱦᱚᱸ ᱱᱚᱝᱠᱟ ᱜᱮ ᱵᱮᱱᱟᱣ ᱵᱤᱱ, ᱠᱚᱲᱟ ᱪᱟᱠᱷᱟ ᱠᱩᱲᱤ ᱯᱟᱨᱴ 2 ᱵᱮᱱᱟᱣ ᱵᱤᱱ᱾ ᱟᱪᱪᱷᱟ, ᱠᱚᱲᱟ ᱪᱟᱠᱷᱟ ᱠᱩᱲᱤ ᱠᱟᱛᱷᱟ ᱠᱤᱱ ᱞᱟᱹᱭ ᱥᱚᱫᱚᱨᱮᱜᱼᱟ᱾ ᱴᱷᱤᱠ ᱜᱮᱭᱟ, ᱧᱮᱞᱟᱵᱚᱱ ᱦᱟᱸᱜ᱾ ᱢᱚᱦᱮᱱᱫᱨᱚ ᱦᱮᱢᱵᱨᱚᱢ, ᱟᱪᱪᱷᱟ, ᱟᱹᱰᱤ ᱱᱟᱯᱟᱭ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱟᱨ ᱨᱚᱢᱟᱠᱟᱱᱛᱚ ᱥᱚᱨᱮᱱ, ᱨᱟᱱᱫᱤ ᱵᱟᱹᱞᱤᱧ ᱰᱟᱴᱟ ᱵᱤᱱ ᱦᱟᱨᱟᱜ ᱟᱠᱟᱱ ᱟᱫᱟᱜ ᱢᱮᱱᱟᱜ ᱥᱟᱠᱚᱢ ᱵᱟᱹᱵᱤᱱ ᱴᱩᱱᱟᱹ ᱠᱟᱪᱮ ᱪᱮᱫ ᱛᱤ ᱨᱮᱢᱟ ᱥᱟᱠᱚᱢ ᱜᱮ ᱵᱟᱹᱱᱩᱜᱼᱟ, ᱛᱟᱞᱟ ᱮᱢᱟᱜ ᱵᱤᱱ, ᱛᱮᱞᱟ ᱮᱢᱟᱜ ᱵᱤᱱ᱾ ᱨᱟᱱᱚᱫᱤ ᱵᱟᱞᱮᱱᱮ ᱰᱟᱴᱟ ᱵᱤᱱ ᱦᱚᱨᱚᱜ ᱟᱠᱟᱫ᱾ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱡᱮ ᱢᱮᱲᱦᱮᱫ ᱥᱟᱠᱚᱢ ᱢᱤᱫᱴᱟᱝ ᱠᱤᱱ ᱚᱞ ᱞᱮᱜᱼᱟ, ᱵᱟᱹᱵᱤᱱ ᱦᱚᱨᱚᱜ ᱠᱟᱜᱼᱟ ᱥᱮ ᱪᱮᱫ ᱠᱤᱱ ᱞᱟᱹᱭ ᱞᱮᱜᱼᱟ, ᱚᱱᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱢᱮᱲᱦᱮᱫ ᱥᱟᱠᱚᱢ ᱢᱟ ᱫᱤᱱ ᱥᱟᱨᱟ ᱜᱮ ᱛᱤ ᱨᱮᱠᱤᱱ ᱦᱚᱨᱚᱜ ᱠᱟᱜ ᱠᱟᱱᱟ, ᱟᱫᱚ ᱪᱮᱫ ᱛᱟᱨ ᱦᱟᱸᱜ ᱱᱚᱣᱟ ᱨᱮᱱᱟᱜ ᱢᱤᱱᱤᱝ ᱵᱟᱹᱞᱤᱧ ᱵᱩᱡᱷᱟᱹᱣ ᱞᱮᱜᱼᱟ, ᱤᱠᱟᱹ ᱞᱤᱧ ᱠᱷᱚᱡᱚᱜᱼᱟ᱾ ᱟᱪᱪᱷᱟ, ᱦᱮᱢᱚᱱᱛᱚ ᱢᱟᱨᱰᱤ, ᱯᱟᱨᱴ 2 ᱛᱤᱥ ᱦᱤᱡᱩᱜ ᱠᱟᱱᱟ? ᱯᱟᱨᱴ 2 ᱪᱮᱫ ᱨᱮᱱᱟᱜ ᱯᱟᱨᱴ 2 ᱦᱟᱸᱜ ᱵᱤᱱ ᱞᱟᱹᱭ ᱥᱚᱫᱚᱨᱮᱜᱼᱟ? ᱱᱚᱣᱟ ᱨᱮᱱᱟᱜ ᱯᱟᱛᱮ ᱯᱷᱩᱴᱵᱚᱞ ᱮᱱᱮᱡ ᱠᱩᱲᱤ? ᱟᱪᱪᱷᱟ, ᱯᱟᱨᱴ 2 ᱟᱹᱜᱩ ᱦᱩᱭᱩᱜᱼᱟ, ᱯᱟᱨᱴ 2 ᱟᱹᱜᱩ ᱠᱷᱟᱱ ᱢᱟ ᱟᱨᱦᱚᱸ ᱩᱭᱦᱟᱹᱨ ᱦᱩᱭᱩᱜᱼᱟ᱾ ᱴᱷᱤᱠ ᱜᱮᱭᱟ, ᱧᱮᱞᱟᱵᱚᱱ ᱦᱟᱸᱜ᱾ ᱟᱪᱪᱷᱟ, ᱢᱚᱱᱩ ᱫᱟ, ᱨᱳᱞ ᱢᱤᱥᱴᱮᱠ ᱠᱮᱜᱼᱟ, ᱞᱟᱡᱟᱜ ᱢᱮ᱾ ᱢᱚᱱᱩ ᱫᱟ, ᱨᱳᱞᱮᱢ ᱢᱤᱥᱴᱮᱠ ᱠᱮᱜᱼᱟ, ᱞᱟᱡᱟᱜ ᱢᱮ᱾ ᱟᱪᱪᱷᱟ, ᱟᱪᱪᱷᱟ᱾ ᱪᱮᱫ ᱨᱳᱞ ᱠᱚ ᱦᱟᱸᱜ ᱮ ᱢᱤᱥᱴᱮᱠ ᱠᱟᱜᱼᱟᱭ? ᱞᱟᱡᱟᱣ ᱢᱟ ᱟᱹᱣᱨᱤ ᱞᱟᱡᱟᱜᱼᱟᱭ, ᱟᱫᱚ ᱢᱤᱥᱴᱮᱠ ᱮ ᱴᱷᱤᱠᱟᱹ ᱞᱮᱠᱷᱟᱱ ᱯᱟᱞᱮ ᱞᱟᱡᱟᱜᱼᱟᱭ ᱦᱟᱸᱜ᱾ ᱥᱩᱨᱡᱤᱛ ᱦᱮᱢᱵᱨᱚᱢ, ᱠᱟᱨᱴᱩᱱ ᱵᱮᱱᱟᱣ ᱵᱮᱱ᱾ ᱟᱪᱪᱷᱟ, ᱴᱷᱤᱠ ᱜᱮᱭᱟ, ᱠᱟᱨᱴᱩᱱ ᱞᱤᱧ ᱵᱮᱱᱟᱣᱟ ᱟᱹᱵᱤᱱᱟᱜ ᱠᱟᱛᱷᱟ ᱞᱮᱠᱟᱛᱮ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱱᱚᱣᱟ ᱵᱷᱤᱰᱤᱭᱳ ᱵᱟᱨᱭᱟ ᱥᱚᱱᱰᱮᱞ ᱨᱮᱱᱟᱜ ᱛᱮᱞᱟ ᱦᱟᱸᱜ ᱞᱤᱧ ᱠᱚᱵᱷᱚᱨ ᱠᱟᱜᱼᱟ᱾ ᱢᱟᱲᱟᱝ ᱫᱷᱟᱣ ᱥᱚᱱᱰᱮᱞ ᱨᱮᱱᱟᱜ ᱢᱟ ᱵᱟᱹᱞᱤᱧ ᱮᱢ ᱫᱟᱲᱮᱭᱟᱜᱼᱟ, ᱟᱹᱞᱤᱧᱟᱜ ᱫᱩᱠ ᱞᱤᱧ ᱞᱟᱹᱭ ᱥᱚᱫᱚᱨ ᱞᱮᱜᱼᱟ, ᱛᱮᱞᱟ ᱫᱚ ᱦᱟᱸᱜ ᱵᱟᱹᱞᱤᱧ ᱮᱢ ᱠᱟᱜᱼᱟ᱾ ᱟᱫᱚ ᱛᱮᱞᱟ ᱞᱤᱧ ᱯᱟᱲᱦᱟᱣ ᱠᱮᱜᱼᱟ ᱱᱚᱣᱟ ᱥᱚᱱᱰᱮ ᱨᱮ᱾ ᱟᱨ ᱱᱤᱭᱟᱹ ᱥᱚᱱᱰᱮ ᱨᱮᱱᱟᱜ ᱦᱚᱸ ᱡᱟᱦᱟᱸ ᱫᱩᱠ ᱠᱚᱯᱮ ᱞᱟᱹᱭ ᱥᱚᱫᱚᱨ ᱞᱮᱜᱼᱟ ᱚᱱᱟ ᱢᱳᱵᱟᱭᱤᱞ ᱟᱱ ᱵᱷᱤᱰᱤᱭᱳ ᱨᱮ, ᱛᱚ ᱚᱱᱟ ᱦᱚᱸᱞᱤᱧ ᱞᱟᱹᱭ ᱥᱚᱫᱚᱨ ᱠᱮᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱴᱷᱤᱠ ᱜᱮᱭᱟ, ᱛᱚᱵᱮ ᱥᱟᱱᱟᱢ ᱠᱚ ᱢᱩᱪᱟᱹᱫ ᱨᱮ ᱜᱚᱰ ᱡᱚᱦᱟᱨ᱾